ᱤᱧ ᱥᱚᱸᱜᱮ ᱨᱮᱯᱮ ᱧᱮᱞ ᱫᱟᱲᱮᱭᱟᱜ ᱠᱟᱱᱟ ᱯᱚᱝᱠᱚᱡᱽ ᱫᱟ, ᱟᱨ ᱱᱩᱭ ᱥᱚᱸᱜᱮ ᱧᱟᱯᱟᱢ ᱦᱩᱭᱩᱜᱼᱟ᱾ ᱵᱟᱹᱧ ᱵᱩᱡᱷᱟᱹᱣ ᱫᱟ ᱠᱤ ᱵᱚᱞᱮ ᱟᱹᱰᱤ ᱥᱟᱺᱜᱤᱧ ᱞᱮ ᱪᱟᱞᱟᱜᱼᱟ, ᱟᱹᱰᱤ ᱢᱚᱡᱽ, ᱮᱠᱫᱚᱢ ᱯᱩᱨᱟᱹ ᱮᱠᱫᱚᱢ ᱥᱟᱣᱩᱛᱷ ᱥᱴᱟᱭᱤᱞ ᱨᱮ ᱮᱠᱫᱚᱢ ᱵᱚᱞᱮ ᱯᱟᱹᱦᱤᱞ ᱱᱟᱦᱟᱜ ᱵᱚᱱ ᱧᱮᱞᱟ ᱚᱱᱠᱟ ᱜᱮ ᱵᱚᱞᱮ᱾ ᱡᱚᱛᱚ ᱠᱚ ᱡᱚᱦᱟᱨ ᱜᱮ, ᱤᱧ ᱤᱞᱤᱭᱟᱹ ᱢᱟᱨᱰᱤ ᱟᱨ ᱟᱯᱮ ᱯᱮ ᱧᱮᱞ ᱮᱫᱟ ᱤᱞᱤᱭᱟᱹ ᱢᱟᱨᱰᱤ ᱚᱯᱷᱤᱥᱤᱭᱟᱞ᱾ ᱛᱚᱵᱮ ᱛᱮᱦᱮᱧ ᱤᱧ ᱦᱮᱡ ᱟᱠᱟᱱᱟ ᱱᱚᱣᱟ ᱡᱟᱭᱜᱟ ᱨᱮ, ᱟᱨ ᱱᱚᱰᱮ ᱤᱧ ᱥᱚᱸᱜᱮ ᱨᱮᱯᱮ ᱧᱮᱞ ᱫᱟᱲᱮᱭᱟᱜ ᱠᱟᱱᱟ ᱯᱚᱝᱠᱚᱡᱽ ᱫᱟ, ᱟᱨ ᱱᱩᱭ ᱥᱚᱸᱜᱮ ᱧᱟᱯᱟᱢ ᱞᱟᱹᱜᱤᱫ ᱛᱮᱧ ᱦᱮᱡ ᱟᱠᱟᱱᱟ᱾ ᱟᱨ ᱱᱩᱭ ᱟᱥᱟᱢ ᱮ ᱦᱮᱡ ᱟᱠᱟᱱᱟ, ᱠᱩᱞᱤᱭᱮᱭᱟ ᱵᱚᱱ ᱯᱟᱹᱦᱤᱞ ᱛᱮ ᱟᱥᱟᱢ ᱦᱮᱡ ᱠᱟᱛᱮ ᱪᱮᱫ ᱞᱮᱠᱟ ᱟᱹᱭᱠᱟᱹᱣ ᱮᱫᱟ᱾ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱵᱟᱹᱧ ᱟᱹᱭᱠᱟᱹᱣ ᱮᱫᱟ ᱠᱤ ᱵᱚᱞᱮ ᱟᱹᱰᱤ ᱥᱟᱺᱜᱤᱧ ᱞᱮ ᱦᱮᱡ ᱮᱱᱟ ᱢᱮᱱᱛᱮ ᱫᱚ, ᱮᱠᱫᱚᱢ ᱟᱯᱱᱟᱨ ᱟᱹᱛᱩ ᱚᱲᱟᱜ ᱞᱮᱠᱟ ᱜᱤᱧ ᱟᱹᱭᱠᱟᱹᱣ ᱮᱫᱟ᱾ ᱟᱨ ᱟᱹᱰᱤ ᱨᱟᱹᱥᱠᱟᱹ ᱜᱮ, ᱟᱹᱰᱤ ᱢᱚᱡᱟ ᱜᱤᱧ ᱟᱹᱭᱠᱟᱹᱣ ᱮᱫᱟ᱾ ᱟᱪᱪᱷᱟ, ᱟᱯᱮ ᱟᱥᱟᱢ ᱯᱮ ᱦᱮᱡ ᱟᱠᱟᱱᱟ, ᱱᱚᱣᱟ ᱡᱟᱦᱟᱱᱟᱜ ᱯᱨᱳᱜᱨᱟᱢ ᱢᱮᱱᱟᱜᱼᱟ ᱥᱮ ᱪᱮᱫ ᱵᱤᱥᱚᱭ ᱛᱮ ᱟᱥᱟᱢ ᱯᱮ ᱦᱮᱡ ᱟᱠᱟᱱᱟ? ᱟᱨ ᱵᱤᱥᱮᱥ ᱫᱚ ᱟᱞᱮ ᱫᱚᱞᱮ ᱦᱮᱡ ᱞᱮᱱᱟ ᱢᱤᱫᱴᱮᱱ ᱯᱨᱳᱜᱨᱟᱢ ᱩᱫᱟᱞᱜᱩᱲᱤ ᱨᱮ ᱢᱮᱱᱟᱜ ᱛᱟᱞᱮᱭᱟ, ᱟᱫᱚ ᱚᱸᱰᱮ ᱜᱮ ᱯᱨᱳᱜᱨᱟᱢ ᱢᱮᱱ ᱛᱮᱜᱮ ᱞᱮ ᱦᱮᱡ ᱠᱟᱱ ᱛᱟᱦᱮᱸᱫ᱾ ᱟᱫᱚ ᱦᱮᱡ ᱦᱮᱡ ᱛᱮᱜᱮ ᱟᱨᱦᱚᱸ ᱧᱟᱯᱟᱢᱚᱜ ᱥᱟᱱᱟ ᱠᱮᱫ ᱞᱮᱭᱟ ᱢᱤᱫᱴᱮᱱ ᱱᱚᱣᱟ ᱯᱷᱤᱞᱢ ᱵᱟᱵᱚᱫ ᱛᱮ᱾ ᱟᱨ ᱢᱤᱫᱴᱮᱱ ᱯᱷᱤᱞᱢ ᱞᱮ ᱵᱮᱱᱟᱣ ᱠᱟᱫᱟ ᱦᱚᱠ ᱨᱮᱭᱟᱜ ᱞᱟᱹᱲᱦᱟᱹᱭ᱾ ᱟᱫᱚ ᱚᱱᱟ ᱵᱟᱵᱚᱫ ᱛᱮᱜᱮ ᱟᱯᱮ ᱵᱟᱰᱟᱭ ᱦᱚᱪᱚ ᱯᱮ ᱞᱟᱹᱜᱤᱫ, ᱟᱯᱮ ᱥᱟᱶ ᱧᱟᱯᱟᱢᱚᱜ ᱞᱟᱹᱜᱤᱫ ᱟᱨ ᱵᱟᱠᱷᱨᱟ ᱜᱮᱞᱮ ᱦᱮᱡ, ᱟᱨ ᱚᱱᱟ ᱠᱚ ᱵᱟᱲᱟᱭ ᱦᱚᱪᱚᱭ ᱞᱟᱹᱜᱤᱫ ᱦᱚᱸ ᱵᱚᱞᱮ ᱞᱮ ᱦᱮᱡ ᱟᱠᱟᱱᱟ᱾ ᱟᱪᱪᱷᱟ, ᱴᱷᱤᱠ ᱜᱮᱭᱟ, ᱞᱟᱹᱭᱟᱫ ᱵᱚᱱᱟ ᱯᱷᱤᱞᱢ᱾ ᱱᱚᱰᱮ ᱵᱚᱱ ᱧᱮᱞ ᱫᱟᱲᱮᱭᱟᱜ ᱠᱟᱱᱟ ᱯᱳᱥᱴᱟᱨ, ᱱᱚᱣᱟ ᱨᱮᱱᱟᱜ ᱧᱩᱛᱩᱢ ᱫᱚ ᱠᱟᱱᱟ ᱦᱚᱠ ᱨᱮᱱᱟᱜ ᱞᱟᱹᱲᱦᱟᱹᱭ᱾ ᱟᱨ ᱱᱚᱣᱟ ᱯᱷᱤᱞᱢ ᱨᱮ ᱚᱠᱚᱭ ᱠᱚ ᱠᱟᱹᱢᱤ ᱠᱟᱫᱟ, ᱛᱷᱚᱲᱟᱢ ᱞᱟᱹᱭ ᱞᱮᱠᱷᱟᱱ? ᱟᱨ ᱱᱚᱣᱟ ᱯᱷᱤᱞᱢ ᱨᱮᱫᱚ ᱦᱤᱨᱳ ᱞᱮᱠᱟ ᱛᱮᱫᱚ ᱯᱟᱨᱤᱛᱳᱥ ᱥᱚᱨᱮᱱ, ᱟᱨ ᱦᱤᱨᱳᱭᱤᱱ ᱨᱮᱫᱚ ᱩᱨᱢᱤᱞᱟ ᱢᱟᱨᱟᱱᱰᱤ, ᱟᱨ ᱥᱟᱶᱛᱮ ᱢᱩᱝᱞᱤ ᱥᱚᱨᱮᱱ ᱢᱮᱱᱟᱭᱟ, ᱟᱨ ᱢᱩᱝᱞᱤ ᱦᱮᱢᱵᱨᱚᱢ ᱢᱮᱱᱟᱭᱟ, ᱟᱨ ᱵᱷᱤᱞᱮᱱ ᱨᱮᱫᱚ ᱵᱤᱱᱳᱫ ᱥᱚᱨᱮᱱ ᱢᱮᱱᱟᱭᱟ᱾ ᱟᱨ ᱤᱧ ᱦᱚᱸᱧ ᱠᱟᱹᱢᱤ ᱠᱟᱜ ᱛᱟᱵᱚᱱᱟ, ᱤᱧ ᱫᱚ ᱥᱚᱸᱜᱮ ᱛᱮ ᱢᱤᱱᱟᱹᱧᱟ ᱥᱟᱯᱳᱨᱴᱤᱝ ᱨᱳᱞ ᱨᱮ, ᱟᱨ ᱰᱟᱭᱨᱮᱠᱥᱚᱱ ᱞᱮᱠᱟᱛᱮ ᱢᱤᱱᱟᱹᱧᱟ ᱱᱚᱣᱟ ᱨᱮ᱾ ᱟᱸᱡᱚᱢ ᱠᱮᱫᱟ ᱵᱚᱱ, ᱟᱹᱰᱤ ᱢᱚᱡᱽ ᱢᱚᱡᱽ ᱟᱨᱴᱤᱥᱴ ᱠᱚ ᱱᱚᱣᱟ ᱨᱮᱠᱚ ᱠᱟᱹᱢᱤ ᱠᱟᱫᱟ, ᱟᱨ ᱥᱮᱨᱮᱧ ᱦᱚᱸ ᱯᱟᱥᱮᱡ ᱱᱚᱣᱟ ᱨᱮ ᱢᱚᱡᱽ ᱢᱚᱡᱽ ᱜᱮ ᱢᱮᱱᱟᱜᱼᱟ᱾ ᱥᱮᱨᱮᱧ ᱟᱹᱰᱤ ᱢᱚᱡᱽ ᱢᱚᱡᱽ ᱢᱮᱱᱟᱜᱼᱟ, ᱟᱹᱰᱤ ᱥᱮᱫᱟᱭ ᱠᱷᱚᱡ ᱟᱵᱚᱨᱮᱱ ᱞᱤᱡᱮᱱᱰᱟᱨᱤ ᱥᱤᱝᱜᱟᱨ ᱱᱚᱣᱟ ᱨᱮ ᱢᱮᱱᱟᱜ ᱠᱚᱣᱟ, ᱡᱮᱭᱥᱮ ᱥᱟᱣᱚᱱ ᱢᱩᱨᱢᱩ, ᱫᱮᱵᱤ ᱢᱩᱨᱢᱩ, ᱜᱤᱛᱟ ᱥᱤᱝ, ᱱᱩᱠᱩ ᱠᱚᱣᱟᱜ ᱥᱮᱨᱮᱧ ᱟᱹᱰᱤ ᱥᱮᱫᱟᱭ ᱠᱷᱚᱡ ᱵᱚᱱ ᱟᱸᱡᱚᱢ ᱟᱹᱜᱩᱭᱮᱫ ᱠᱟᱱᱟ᱾ ᱟᱫᱚ ᱟᱹᱰᱤ ᱢᱚᱡᱽ ᱢᱚᱡᱽ ᱥᱮᱨᱮᱧ ᱱᱚᱣᱟ ᱨᱮ ᱢᱮᱱᱟᱜᱼᱟ᱾ ᱟᱨ ᱚᱞ ᱠᱟᱜ ᱛᱟᱵᱚᱱᱟᱭ ᱯᱷᱩᱨᱢᱟᱞ ᱵᱮᱥᱨᱟ, ᱩᱱᱤᱭᱟᱜ ᱥᱮᱨᱮᱧ ᱦᱚᱸᱵᱚᱱ ᱟᱸᱡᱚᱢ ᱠᱟᱜ ᱜᱮᱭᱟ ᱪᱮᱫ ᱞᱮᱠᱟᱭ ᱚᱞ ᱫᱟᱲᱮᱭᱟᱜᱼᱟ᱾ ᱟᱨ ᱮᱠᱥᱚᱱ ᱦᱚᱸ ᱢᱮᱱᱟᱜᱼᱟ, ᱟᱹᱰᱤ ᱢᱚᱡᱽ ᱢᱚᱡᱽ, ᱯᱩᱨᱟᱹ ᱮᱠᱫᱚᱢ ᱥᱟᱣᱩᱛᱷ ᱥᱴᱟᱭᱤᱞ ᱨᱮᱱᱟᱜ ᱮᱠᱥᱚᱱ, ᱵᱚᱞᱮ ᱯᱟᱹᱦᱤᱞ ᱱᱟᱦᱟᱜ ᱵᱚᱱ ᱧᱮᱞᱟ ᱚᱱᱠᱟ ᱜᱮ ᱵᱚᱞᱮ ᱮᱠᱥᱚᱱ ᱛᱮᱦᱚᱸ ᱵᱚᱞᱮ ᱰᱮᱵᱷᱞᱚᱯ ᱠᱟᱱ ᱛᱟᱵᱚᱱᱟ ᱟᱵᱚᱣᱟᱜ ᱥᱟᱱᱛᱟᱲᱤ ᱯᱷᱤᱞᱢ᱾ ᱛᱚᱵᱮ ᱱᱚᱣᱟ ᱯᱷᱤᱞᱢ ᱨᱮ ᱯᱟᱥᱮᱡ ᱮᱠᱥᱚᱱ ᱥᱟᱞᱟᱜ ᱞᱟᱵᱷ ᱥᱴᱳᱨᱤ ᱥᱮ ᱚᱱᱠᱟ ᱨᱳᱢᱟᱱᱥ ᱦᱚᱸᱵᱚᱱ ᱧᱮᱞ ᱧᱟᱢ ᱫᱟᱲᱮᱭᱟᱜᱼᱟ, ᱥᱮ ᱠᱚᱢᱮᱰᱤ ᱦᱚᱸᱵᱚᱱ ᱧᱮᱞ ᱧᱟᱢ ᱫᱟᱲᱮᱭᱟᱜᱼᱟ᱾ ᱛᱚᱵᱮ ᱚᱠᱟᱴᱟᱜ ᱱᱟᱦᱟᱜ ᱱᱚᱣᱟ ᱨᱤᱞᱤᱡᱚᱜ, ᱱᱚᱣᱟ ᱫᱚ ᱛᱤᱥ ᱠᱚᱛᱮ ᱨᱤᱞᱤᱡᱚᱜᱼᱟ ᱟᱨ ᱚᱠᱟ ᱨᱮᱵᱚᱱ ᱧᱮᱞ ᱧᱟᱢᱟ ᱯᱟᱹᱦᱤᱞ ᱛᱮ? ᱟᱨ ᱱᱚᱣᱟ ᱫᱚᱞᱮ ᱜᱚᱴᱟᱣ ᱠᱟᱫᱟ, ᱟᱨ ᱱᱤᱭᱟᱹ ᱢᱟᱹᱦᱱᱟᱹ ᱢᱩᱪᱟᱹᱫ ᱢᱩᱪᱟᱹᱫ ᱜᱮ ᱱᱟᱦᱟᱜ ᱨᱤᱞᱤᱡᱽ ᱨᱮᱭᱟᱜ᱾ ᱟᱨ ᱯᱟᱹᱦᱤᱞ ᱫᱚ ᱛᱤᱱᱟᱹᱜ ᱥᱤᱱᱮᱢᱟ ᱦᱚᱞ ᱟᱵᱚ ᱥᱟᱱᱛᱟᱞ ᱮᱨᱤᱭᱟ ᱨᱮ, ᱢᱟᱱᱮ ᱦᱚᱲ ᱦᱚᱯᱚᱱ ᱚᱠᱟ ᱠᱚᱨᱮ ᱢᱮᱱᱟᱜ ᱵᱚᱱᱟ, ᱟᱨ ᱚᱱᱠᱟᱱᱟᱜ ᱡᱟᱭᱜᱟ ᱨᱮᱭᱟᱜ ᱥᱤᱱᱮᱢᱟ ᱦᱚᱞ ᱨᱮ ᱩᱫᱩᱜ ᱥᱚᱫᱚᱨᱚᱜᱼᱟ ᱱᱟᱦᱟᱜ᱾ ᱡᱮᱭᱥᱮ ᱚᱸᱰᱮ ᱫᱚ ᱟᱥᱟᱢ ᱨᱮᱫᱚ ᱵᱚᱱ ᱵᱟᱲᱟᱭ ᱧᱟᱢ ᱠᱮᱫᱟ ᱞᱮ, ᱠᱚᱠᱨᱟᱡᱷᱟᱨ ᱨᱮ ᱢᱮᱱᱟᱜᱼᱟ᱾ ᱠᱚᱠᱨᱟᱡᱷᱟᱨ ᱨᱮ ᱞᱟᱜᱟᱣ ᱨᱮᱭᱟᱜ ᱞᱮ ᱠᱩᱨᱩᱢᱩᱴᱩᱭᱟ᱾ ᱤᱱᱟᱹ ᱵᱟᱫ ᱡᱩᱫᱤ ᱡᱟᱦᱟᱸ ᱠᱚᱨᱮ ᱚᱱᱠᱟ ᱰᱤᱢᱟᱱᱰ ᱦᱩᱭᱩᱜ ᱠᱷᱟᱱ, ᱟᱹᱛᱩ ᱠᱚᱨᱮ ᱦᱚᱸ ᱤᱫᱤ ᱠᱟᱛᱮ ᱞᱟᱹᱴᱩ ᱯᱚᱨᱫᱟ ᱨᱮ ᱮᱠᱫᱚᱢ ᱞᱟᱹᱴᱩ ᱥᱟᱣᱩᱱᱰ ᱟᱛᱮ ᱵᱚᱱ ᱩᱫᱩᱜ ᱥᱚᱫᱚᱨ ᱠᱚᱣᱟ᱾ ᱛᱚᱵᱮ ᱱᱚᱣᱟ ᱚᱠᱟᱴᱟᱜ ᱯᱷᱤᱞᱢ, ᱱᱚᱣᱟ ᱫᱚ ᱱᱟᱦᱟᱜ ᱱᱤᱭᱟᱹ ᱢᱟᱹᱦᱱᱟᱹ ᱥᱮ ᱱᱤᱭᱟᱹ ᱯᱷᱮᱵᱽᱨᱩᱣᱟᱨᱤ ᱢᱟᱹᱦᱱᱟᱹ ᱨᱮᱜᱮ ᱦᱟᱸᱜ, ᱦᱮᱸ, ᱢᱩᱪᱟᱹᱫ ᱢᱩᱪᱟᱹᱫ ᱱᱟᱦᱟᱜ ᱥᱤᱱᱮᱢᱟ ᱦᱚᱞ ᱨᱮᱵᱚᱱ ᱧᱮᱞ ᱧᱟᱢᱟ᱾ ᱟᱨ ᱤᱱᱟᱹ ᱛᱟᱭᱚᱢ ᱱᱟᱦᱟᱜ ᱛᱟᱭᱚᱢ ᱛᱮ ᱵᱟᱹᱭ ᱵᱟᱹᱭ ᱛᱮ ᱤᱭᱩᱴᱩᱵᱽ ᱨᱮᱦᱚᱸ ᱵᱚᱱ ᱧᱮᱞ ᱧᱟᱢ ᱫᱟᱲᱮᱭᱟᱜᱼᱟ᱾ ᱟᱨ ᱱᱚᱰᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱥᱟᱶᱛᱮ ᱯᱟᱥᱮᱡ ᱟᱭᱢᱟ ᱫᱷᱟᱣ ᱜᱮᱢ ᱦᱮᱡ ᱵᱟᱲᱟ ᱟᱠᱟᱱᱟ᱾ ᱟᱨ ᱱᱤᱭᱟᱹ ᱞᱟᱜᱟ ᱯᱮ ᱫᱷᱟᱣ ᱤᱧ ᱦᱮᱡ ᱮᱱᱟ᱾ ᱟᱹᱰᱤ ᱥᱟᱺᱜᱤᱧ ᱜᱮᱭᱟ, ᱢᱮᱱᱠᱷᱟᱱ ᱩᱱᱟᱹᱜ ᱵᱟᱨ ᱯᱮ ᱫᱷᱟᱣ ᱞᱮ ᱦᱮᱡ ᱥᱮᱱ ᱮᱱᱛᱮ ᱵᱚᱞᱮ ᱵᱟᱝ ᱟᱹᱭᱠᱟᱹᱜ ᱠᱟᱱᱟ ᱟᱹᱰᱤ ᱥᱟᱺᱜᱤᱧ ᱜᱮᱭᱟ, ᱟᱫᱚ ᱥᱩᱨ ᱜᱮᱭᱟ ᱵᱚᱞᱮ᱾ ᱤᱱᱟᱹ ᱛᱮᱞᱮ ᱦᱮᱡ ᱥᱮᱱ ᱫᱟᱲᱮᱭᱟᱜ ᱠᱟᱱᱟ ᱩᱱᱟᱹᱜ ᱥᱟᱺᱜᱤᱧ ᱠᱷᱚᱱ᱾ ᱟᱪᱪᱷᱟ, ᱡᱟᱦᱟᱱᱟᱜ ᱟᱨᱦᱚᱸ ᱡᱩᱣᱟᱹᱱ ᱠᱚ ᱞᱟᱹᱜᱤᱫ ᱚᱱᱠᱟᱱᱟᱜ ᱢᱮᱥᱮᱡᱽ ᱮᱢ? ᱤᱧ ᱥᱮᱫ ᱠᱷᱚᱱ ᱫᱚ ᱱᱤᱭᱟᱹ ᱜᱤᱧ ᱢᱮᱱ ᱛᱟᱵᱚᱱᱟ ᱠᱤ ᱚᱠᱟᱴᱟᱜ ᱟᱵᱚ ᱦᱚᱲ ᱦᱚᱯᱚᱱᱟᱜ ᱠᱟᱱᱟ, ᱚᱱᱟ ᱦᱚᱲ ᱦᱚᱯᱚᱱᱟᱜ ᱡᱤᱱᱤᱥ ᱫᱚ ᱡᱟᱦᱟᱱᱟᱜ ᱡᱤᱱᱤᱥ ᱜᱮ, ᱪᱟᱦᱮ ᱯᱷᱤᱞᱢ ᱠᱟᱱ, ᱪᱟᱦᱮ ᱥᱚᱢᱟᱡᱽ ᱠᱟᱱ, ᱪᱟᱦᱮ ᱮᱱᱮᱡ ᱥᱮᱨᱮᱧ ᱠᱟᱱ, ᱡᱚᱛᱚ ᱦᱚᱲ ᱛᱮᱵᱚᱱ ᱜᱚᱲᱚᱜᱼᱟ, ᱚᱱᱟ ᱦᱟᱨᱟ ᱵᱩᱨᱩᱜ ᱞᱟᱹᱜᱤᱫ ᱫᱟᱜ ᱵᱚᱱ ᱫᱩᱞᱟ᱾ ᱛᱚ ᱱᱤᱥᱪᱚᱭ ᱠᱟᱱᱟ ᱠᱤ ᱟᱵᱚ ᱜᱮᱵᱚᱱ ᱞᱟᱦᱟᱜᱼᱟ, ᱟᱵᱚᱣᱟᱜ ᱜᱮ ᱞᱟᱦᱟᱱᱛᱤ ᱦᱩᱭᱩᱜᱼᱟ᱾ ᱟᱫᱚ ᱤᱧ ᱥᱮᱫ ᱠᱷᱚᱱ ᱫᱚ ᱱᱤᱭᱟᱹ ᱜᱮ ᱥᱟᱸᱫᱮᱥ᱾ ᱟᱨ ᱟᱹᱰᱤ ᱢᱚᱡᱽ ᱤᱧ ᱟᱹᱭᱠᱟᱹᱣ ᱮᱫᱟ ᱛᱮᱦᱮᱧ ᱡᱮ ᱡᱚᱛᱚ ᱦᱚᱲ ᱱᱚᱰᱮ ᱠᱚ ᱦᱮᱡ ᱮᱱᱟ ᱜᱚᱲᱚᱜ ᱞᱟᱹᱜᱤᱫ, ᱟᱨ ᱱᱚᱣᱟ ᱯᱷᱤᱞᱢ ᱵᱟᱵᱚᱫ ᱛᱮ ᱥᱟᱯᱳᱨᱴ ᱞᱟᱹᱜᱤᱫ᱾ ᱛᱚ ᱥᱟᱹᱨᱤᱜᱤᱧ ᱯᱟᱹᱛᱭᱟᱹᱣ ᱮᱱᱟ ᱵᱚᱞᱮ ᱱᱚᱝᱠᱟ ᱜᱮ ᱡᱩᱫᱤ ᱜᱚᱲᱚ ᱜᱚᱯᱚᱲᱚ ᱠᱟᱛᱮ ᱡᱩᱫᱤ ᱵᱚᱱ ᱠᱟᱹᱢᱤ ᱞᱮᱠᱷᱟᱡ ᱫᱚ ᱡᱚᱛᱚ ᱦᱚᱲ ᱵᱚᱞᱮ ᱟᱵᱚ ᱜᱮᱵᱚᱱ ᱞᱟᱦᱟᱜ ᱠᱟᱱᱟ, ᱚᱠᱚᱭ ᱦᱚᱸ ᱵᱟᱠᱚ ᱞᱟᱦᱟᱜᱼᱟ᱾ ᱟᱪᱪᱷᱟ, ᱴᱷᱤᱠ ᱜᱮᱭᱟ, ᱛᱚᱵᱮ ᱱᱤᱛᱚᱜ ᱵᱚᱱ ᱟᱸᱡᱚᱢ ᱠᱮᱫᱟ ᱚᱠᱟᱴᱟᱜ ᱯᱷᱤᱞᱢ ᱵᱤᱥᱚᱭ ᱛᱮ ᱞᱟᱹᱭᱟᱫ ᱵᱚᱱ᱾ ᱱᱚᱣᱟ ᱯᱷᱤᱞᱢ ᱨᱤᱞᱤᱡᱽ ᱛᱚᱨᱟ ᱜᱮ ᱟᱵᱚ ᱵᱚᱱ ᱧᱮᱞᱟ ᱥᱤᱱᱮᱢᱟ ᱦᱚᱞ ᱨᱮ, ᱡᱟᱦᱟᱸ ᱫᱚ ᱟᱵᱚ ᱟᱥᱟᱢ ᱨᱮᱦᱚᱸ ᱠᱚᱠᱨᱟᱡᱷᱟᱨ ᱰᱤᱥᱴᱨᱤᱠᱴ ᱨᱮ ᱱᱟᱦᱟᱜ ᱞᱟᱜᱟᱜᱼᱟ᱾ ᱟᱨ ᱵᱚᱱ ᱰᱤᱢᱟᱱᱰ ᱞᱮᱠᱷᱟᱱ ᱟᱛᱳ ᱠᱚᱨᱮ ᱦᱚᱸᱵᱚᱱ ᱧᱮᱞ ᱫᱟᱲᱮᱭᱟᱜᱼᱟ, ᱞᱟᱹᱭᱟᱫ ᱵᱚᱱᱟᱭ᱾ ᱟᱫᱚ ᱱᱚᱣᱟ ᱯᱷᱤᱞᱢ ᱰᱷᱮᱨ ᱠᱷᱚᱱ ᱰᱷᱮᱨ ᱵᱚᱱ ᱧᱮᱞᱟ ᱟᱨ ᱵᱚᱱ ᱥᱟᱯᱳᱨᱴᱟ᱾ ᱟᱨ ᱡᱮᱢᱚᱱ ᱱᱚᱣᱟ ᱥᱟᱱᱛᱟᱲᱤ ᱟᱵᱚᱣᱟᱜ ᱯᱷᱤᱞᱢ ᱤᱱᱰᱟᱥᱴᱨᱤ ᱥᱮ ᱮᱞᱵᱟᱢ ᱤᱱᱰᱟᱥᱴᱨᱤ ᱟᱨᱦᱚᱸ ᱵᱚᱱ ᱛᱚᱸᱜᱮ ᱤᱫᱤ ᱥᱮ ᱵᱚᱱ ᱞᱟᱦᱟ ᱤᱫᱤ ᱫᱟᱲᱮᱭᱟᱜᱼᱟ᱾ ᱟᱫᱚ ᱱᱤᱭᱟᱹ ᱠᱚ ᱢᱮᱱ ᱠᱟᱛᱮ ᱜᱮ ᱤᱞᱤᱭᱟ ᱢᱟᱨᱰᱤ᱾ ᱤᱞᱤᱭᱟ ᱢᱟᱨᱰᱤ ᱧᱩᱛᱩᱢ ᱛᱟᱭ, ᱟᱨ ᱪᱮᱱᱮᱞ ᱦᱚᱸ ᱤᱞᱤᱭᱟ ᱢᱟᱨᱰᱤ ᱚᱯᱷᱤᱥᱤᱭᱟᱞ ᱛᱮᱜᱮ ᱢᱮᱱᱟᱜ ᱛᱟᱭᱟ᱾ ᱟᱫᱚ ᱟᱹᱰᱤ ᱢᱚᱡᱽ ᱢᱚᱡᱽ ᱵᱷᱤᱰᱤᱭᱳ ᱜᱮ ᱵᱮᱱᱟᱣᱮᱫ ᱛᱟᱵᱚᱱᱟ, ᱟᱵᱚᱭ ᱵᱟᱲᱟᱭ ᱦᱚᱪᱚᱭᱮᱫ ᱵᱚᱱᱟ᱾ ᱟᱫᱚ ᱚᱱᱟ ᱤᱭᱟᱹᱛᱮ ᱱᱩᱭᱟᱜ ᱪᱮᱱᱮᱞ ᱵᱚᱱ ᱥᱟᱵᱥᱠᱨᱟᱭᱤᱵ ᱠᱟᱛᱟᱭᱟ, ᱞᱟᱭᱤᱠ ᱠᱟᱛᱟᱭᱟ ᱵᱚᱱ, ᱟᱨ ᱢᱚᱡᱽ ᱢᱚᱡᱽ ᱵᱚᱱ ᱠᱚᱢᱮᱱᱴ ᱠᱟᱛᱟᱭᱟ, ᱜᱚᱲᱚᱣᱟᱭᱟ ᱵᱚᱱ ᱱᱩᱭ ᱦᱚᱸ, ᱡᱮᱢᱚᱱ ᱱᱩᱭ ᱦᱚᱸ ᱞᱟᱦᱟ ᱨᱮᱭᱟᱜ ᱢᱤᱫᱴᱮᱱ ᱫᱟᱲᱮᱭ ᱧᱟᱢᱟ᱾ ᱤᱱᱟᱹᱜᱮ ᱤᱧ ᱥᱮᱫ ᱠᱷᱚᱱ᱾